ᱤᱧᱟᱹᱜ ᱪᱮᱫᱟᱜ ᱵᱟᱢ ᱮᱢᱟᱹᱧᱟ 5000 ᱴᱟᱠᱟ ᱫᱚ? ᱠᱚᱢ ᱴᱟᱠᱟ ᱠᱷᱚᱱ ᱤᱧᱟᱹᱜ 5000 ᱴᱟᱠᱟ ᱵᱟᱢ ᱮᱢᱟᱹᱧᱟ? 5000 ᱴᱟᱠᱟ᱾ ᱮ ᱵᱟᱵᱟ, ᱦᱟᱯᱮ ᱥᱮ ᱟᱸᱡᱚᱢ ᱞᱮᱢ᱾ ᱚᱠᱚᱭ ᱫᱚ ᱦᱚᱨ ᱦᱚᱨ ᱛᱮᱫᱚᱢ ᱨᱚᱦᱮᱫ ᱤᱫᱤᱭᱮ ᱠᱟᱱᱟ? ᱮ ᱦᱤᱞᱤ, ᱵᱩᱡᱷᱟᱹᱣ ᱥᱮ᱾ ᱦᱮᱸ᱾ ᱩᱱᱤ ᱡᱮ ᱢᱩᱫᱷᱩ, ᱢᱩᱫᱷᱩ᱾ ᱦᱮᱸ, ᱢᱩᱫᱷᱩ᱾ ᱦᱮᱸ, ᱢᱩᱫᱷᱩᱣᱟᱜ ᱠᱟᱛᱷᱟᱢ ᱵᱟᱲᱟᱭᱟ ᱥᱮ? ᱦᱮᱸ᱾ ᱪᱮᱫ ᱢᱟᱥᱮ? ᱢᱩᱫᱷᱩᱣᱟᱜ ᱠᱟᱛᱷᱟ, ᱩᱱᱤ ᱢᱟ ᱢᱮᱱᱠᱷᱟᱱ ᱫᱚ ᱩᱱᱤ ᱢᱟ ᱜᱚᱡ ᱮᱱ ᱫᱚᱭ᱾ ᱦᱳᱭ, ᱩᱱᱤ ᱛᱮᱦᱮᱧ ᱮ ᱜᱚᱡ ᱮᱱᱟ, ᱩᱱᱤ ᱦᱟᱸᱜ ᱠᱚ ᱨᱟᱯᱟᱜ ᱮᱭᱟ, ᱦᱮᱸ᱾ ᱦᱮᱸ᱾ ᱚᱱᱛᱮ ᱜᱤᱧ ᱪᱟᱞᱟᱣ ᱞᱮᱱᱟ, ᱟᱫᱚᱧ ᱨᱩᱣᱟᱹᱲ ᱠᱟᱱᱟ᱾ ᱟᱢᱜᱮ ᱦᱤᱞᱤ ᱞᱟᱹᱭ ᱢᱮᱥᱮ, ᱤᱧ ᱫᱚ ᱩᱱᱤ ᱜᱤᱧ ᱨᱚᱦᱮᱫ ᱮ ᱠᱟᱱᱟ, 5000 ᱴᱟᱠᱟᱭ ᱤᱫᱤ ᱠᱮᱫ ᱛᱤᱧ ᱫᱚ᱾ ᱢᱮᱱᱠᱷᱟᱱ ᱩᱱᱤ ᱜᱚᱡ ᱦᱚᱲ ᱨᱚᱦᱮᱫ ᱛᱮ ᱞᱟᱵᱷ ᱦᱚᱸ ᱪᱮᱫ? ᱮ ᱦᱤᱞᱤ, ᱦᱚᱞᱟ ᱫᱚ ᱵᱟᱝ, ᱢᱟᱦᱟᱱᱛᱮᱨ ᱦᱤᱞᱳᱜ ᱮ ᱢᱤᱛᱟᱹᱧ ᱠᱟᱱᱟ, ᱵᱮᱥ ᱜᱮ ᱛᱟᱦᱮᱸ ᱠᱟᱱᱟ᱾ ᱦᱮᱸ᱾ ᱢᱤᱛᱟᱹᱧ ᱠᱟᱱᱟᱭ, ᱤᱧ ᱠᱟᱹᱴᱤᱡ ᱨᱩᱣᱟᱹ ᱨᱩᱣᱟᱹᱧ ᱵᱩᱡᱷᱟᱹᱣᱮᱫᱼᱟ, ᱡᱩᱫᱤ 5000 ᱴᱟᱠᱟᱢ ᱤᱢᱟᱹᱧᱟ, ᱵᱮᱥᱚᱜ ᱠᱷᱟᱱᱤᱧ ᱮᱢ ᱨᱩᱣᱟᱹᱲᱟᱢᱟ᱾ ᱟᱫᱚ ᱩᱱᱤ ᱢᱟ ᱜᱚᱡ ᱮᱱ ᱫᱚ, ᱟᱫᱚ ᱚᱱᱟ ᱯᱩᱭᱥᱟᱹ ᱫᱚ ᱚᱠᱟᱨᱮ ᱮᱢ ᱨᱩᱣᱟᱹᱲᱟᱢᱟᱭ ᱢᱟᱥᱮ? ᱚᱱᱟ ᱫᱚ ᱦᱤᱲᱤᱧ ᱠᱟᱜ ᱢᱮ, ᱚᱱᱟ 5000 ᱴᱟᱠᱟ ᱫᱚ ᱪᱟᱞᱟᱣᱮᱱ ᱛᱟᱢᱟ᱾ ᱪᱟᱞᱟᱣᱮᱱᱟ, ᱦᱮᱸ? ᱵᱷᱟᱹᱵᱤ ᱠᱟᱜ ᱢᱮ᱾ ᱵᱟᱝᱟ, ᱵᱟᱹᱧ ᱵᱟᱹᱜᱤᱭᱟ, ᱡᱟᱦᱟᱸ ᱨᱮᱠᱚ ᱨᱟᱯᱟᱜ ᱮᱭᱟ, ᱚᱸᱰᱮ ᱦᱚᱸ ᱥᱮᱱ ᱠᱟᱛᱮ ᱤᱧ ᱠᱚᱭᱮᱭᱟ᱾ 5000 ᱴᱟᱠᱟᱭ ᱤᱫᱤ ᱠᱮᱜᱼᱟ, ᱭᱟ, ᱮᱢ ᱨᱩᱣᱟᱹᱲᱟᱹᱧ ᱢᱮ ᱵᱟᱠᱷᱟᱡ᱾ ᱮᱢ ᱨᱩᱣᱟᱹᱲ ᱠᱟᱛᱮ ᱵᱟᱢ ᱜᱩᱡᱩᱜ ᱠᱟᱱᱟ, ᱪᱮᱫᱟᱜ ᱢᱟᱲᱟᱝ ᱨᱮᱢ ᱜᱩᱡᱩᱜᱼᱟ? ᱟᱫᱚ ᱵᱟᱧᱪᱟᱣ ᱛᱟᱦᱮᱱᱟ ᱛᱚᱵᱮ ᱛᱚ ᱚᱸᱰᱮ ᱦᱚᱸ ᱮᱢᱟᱢᱟ᱾ ᱵᱟᱝᱟ, ᱟᱢ ᱦᱤᱞᱤ ᱵᱟᱢ ᱵᱟᱲᱟᱭ ᱠᱟᱜᱼᱟ ᱪᱮᱫ ᱦᱚᱸ ᱚᱱᱟ ᱵᱤᱥᱚᱭ᱾ ᱤᱧ ᱠᱚᱭᱟ, ᱟᱹᱫᱟᱹᱭᱟᱹᱧ ᱡᱟᱦᱟᱸ ᱞᱮᱠᱟ ᱨᱮᱜᱮ ᱥᱮᱸᱜᱮᱞ ᱴᱷᱩᱴᱠᱟᱹ, ᱵᱟᱠᱷᱟᱡ ᱤᱧ ᱫᱮᱠᱷᱟᱣᱟᱭᱟ ᱦᱟᱸᱜ, ᱵᱟᱹᱧ ᱟᱛᱟᱨ ᱢᱮᱭᱟ᱾ ᱟᱢ ᱤᱢᱟᱹᱧᱟᱢ ᱥᱮ ᱵᱟᱝᱟ? ᱚᱱᱟ ᱠᱚᱫᱚ ᱦᱤᱲᱤᱧ ᱠᱟᱜ ᱢᱮ, ᱪᱟᱞᱟᱜ ᱢᱮ ᱫᱩ, ᱚᱲᱟᱜ ᱪᱟᱞᱟᱜ ᱢᱮ ᱫᱩ, ᱚᱱᱟ ᱠᱚᱫᱚ ᱡᱚᱛᱚ ᱦᱤᱲᱤᱧ ᱠᱟᱜ ᱢᱮ᱾ 5000 ᱴᱟᱠᱟ ᱞᱟᱹᱜᱤᱫ ᱮ ᱠᱚᱭᱮ ᱠᱟᱱᱟ, ᱜᱚᱡ ᱮᱱᱟ ᱩᱱᱤ, ᱢᱟᱥᱮ ᱠᱚᱭᱮ ᱠᱟᱱᱟ, ᱩᱱᱤ ᱞᱟᱡᱟᱣ ᱦᱚᱸ ᱵᱟᱭ ᱵᱩᱡᱷᱟᱹᱣᱮᱫ᱾ ᱭᱟ, ᱟᱫᱚ ᱵᱟᱹᱧ ᱛᱟᱲᱟᱢ ᱫᱟᱲᱮᱭᱟᱜᱼᱟ, ᱟᱫᱚ ᱵᱟᱹᱧ ᱛᱟᱲᱟᱢ ᱫᱟᱲᱮᱭᱟᱜᱼᱟ᱾ ᱱᱚᱜᱼᱚᱭ ᱱᱚᱣᱟ ᱯᱤᱸᱰᱟᱹ ᱨᱮᱜᱮ ᱠᱟᱹᱴᱤᱡ ᱤᱧ ᱜᱤᱛᱤᱡ ᱡᱤᱨᱟᱹᱜᱼᱟ᱾ ᱥᱮᱛᱟ ᱠᱚᱠᱚ ᱤᱡ ᱠᱟᱜᱼᱟ ᱥᱮ ᱪᱮᱫ? ᱯᱤᱸᱰᱟᱹ ᱥᱮᱫ ᱨᱮᱜᱮ ᱛᱮᱦᱮᱧ ᱫᱚ ᱜᱤᱛᱤᱡ ᱡᱤᱨᱟᱹᱣ ᱧᱚᱜᱚᱜᱼᱟ᱾ ᱠᱟᱹᱴᱤᱡ ᱛᱟᱞᱟᱝ ᱱᱤᱥᱟᱹ ᱠᱚᱢᱮᱱ ᱛᱟᱭᱚᱢ ᱦᱟᱸᱜ ᱚᱲᱟᱜ ᱥᱮᱱ ᱟᱫᱚᱧ ᱥᱮᱱᱚᱜᱼᱟ᱾ Oh no! ᱮ ᱵᱟ, ᱵᱟ ᱜᱚ᱾ ᱦᱮᱸ? ᱚᱱᱟ ᱥᱮᱛᱟ ᱞᱮᱠᱟᱢ ᱵᱩᱨᱩᱢ ᱜᱤᱰᱤᱭᱟᱠᱟᱱᱟ᱾ ᱚᱠᱚᱭ? ᱪᱚᱞᱚ ᱚᱲᱟᱜ ᱪᱚᱞᱚ, ᱤᱧ ᱦᱮᱡ ᱟᱠᱟᱱᱟᱹᱧ᱾ ᱵᱤᱴᱤ ᱟᱢ ᱵᱟ? ᱦᱳᱭ, ᱪᱚᱞᱚ ᱞᱚᱜᱚᱱ ᱚᱲᱟᱜ᱾ ᱟᱹᱲᱤᱥᱮ ᱜᱩᱲᱫᱟᱹ ᱵᱟᱲᱟᱜ ᱠᱟᱱᱟ ᱱᱚᱰᱮ᱾ ᱵᱤᱴᱤ, ᱟᱫᱚ ᱵᱟᱢ ᱛᱟᱦᱮᱸ ᱫᱟᱲᱮᱭᱟᱜ ᱛᱮ ᱵᱟᱢ ᱦᱮᱡ ᱮᱱᱟ᱾ ᱟᱫᱚ ᱵᱟᱝᱟ, ᱦᱮᱱᱟ ᱥᱮᱛᱟᱜ ᱨᱮᱢ ᱚᱰᱚᱠ ᱟᱠᱟᱱᱟ ᱡᱚᱢ ᱥᱮ ᱪᱮᱫ? ᱮ ᱵᱤᱴᱤ, ᱤᱧ ᱫᱚ ᱨᱟᱹᱜᱤ ᱛᱮ ᱵᱟᱹᱧ ᱧᱟᱢᱮᱜᱼᱟ᱾ ᱪᱮᱫ ᱨᱟᱹᱜᱤ ᱛᱮ? ᱨᱟᱹᱜᱤ ᱛᱮ ᱢᱮᱱ ᱫᱚ ᱩᱱᱤ ᱢᱚᱫᱷᱩ 5000 ᱴᱟᱠᱟᱭ ᱤᱫᱤ ᱠᱮᱫ ᱫᱚ᱾ 5000 ᱴᱟᱠᱟᱭ ᱤᱫᱤ ᱠᱮᱫ? ᱦᱮᱸ᱾ ᱦᱳᱭ, ᱚᱱᱟᱢ ᱞᱟᱹᱭᱮᱫ ᱜᱮ ᱛᱟᱦᱮᱱ ᱛᱚ᱾ ᱦᱳᱭ, 5000 ᱴᱟᱠᱟᱭ ᱠᱚᱭ ᱠᱤᱫᱤᱧᱟ, ᱱᱤᱛᱚᱜ ᱵᱟᱭ ᱤᱢᱟᱹᱧ ᱠᱟᱱᱟ᱾ ᱵᱟᱭ ᱮᱢᱟᱢ ᱠᱟᱱᱟ ᱢᱟᱱᱮ? ᱜᱚᱡ ᱮᱱ ᱫᱚᱭ᱾ ᱦᱮ ᱡᱟᱞᱟ, ᱩᱱᱤ ᱢᱟ ᱜᱚᱡ ᱮᱱᱟ, ᱟᱫᱚ ᱯᱩᱭᱥᱟᱹ ᱫᱚ ᱪᱤᱠᱟᱹᱭ ᱮᱢᱟᱢᱟ? ᱩᱱᱤ ᱞᱟᱹᱭ ᱞᱮᱜᱼᱟᱭ, ᱨᱩᱣᱟᱹ ᱠᱷᱚᱱᱤᱧ ᱯᱷᱟᱨᱪᱟᱭᱮᱱ ᱛᱟᱭᱚᱢ ᱯᱩᱭᱥᱟᱹᱧ ᱮᱢ ᱠᱟᱜ ᱛᱟᱢᱟ᱾ ᱦᱮᱸ? ᱦᱳᱭ᱾ ᱟᱫᱚ ᱨᱩᱣᱟᱹ ᱢᱟ ᱛᱚ ᱩᱱᱤ ᱢᱟ ᱜᱚᱡ ᱩᱛᱟᱹᱨ ᱮᱱᱟ, ᱯᱩᱭᱥᱟᱹ ᱫᱚ ᱪᱤᱠᱟᱹᱭ ᱮᱢᱟᱢᱟ? ᱜᱚᱡ ᱩᱛᱟᱹᱨ ᱮᱱ ᱫᱚ ᱚᱱᱟ ᱠᱷᱟᱹᱛᱤᱨ ᱵᱟᱭ ᱤᱢᱟᱹᱧᱟ᱾ ᱦᱳᱭ ᱮ ᱵᱟ, ᱩᱱᱤ ᱢᱟ ᱡᱤᱣᱤ ᱨᱮ ᱛᱟᱦᱮᱸ ᱠᱟᱱ ᱡᱚᱠᱷᱚᱱ ᱯᱩᱭᱥᱟᱹ ᱮᱢᱟᱢ ᱢᱮᱛᱟᱫᱤᱧᱟᱭ, ᱨᱩᱣᱟᱹ ᱠᱷᱚᱱᱤᱧ ᱯᱷᱟᱨᱪᱟᱜ ᱠᱷᱟᱱ ᱯᱩᱭᱥᱟᱹᱧ ᱮᱢᱟᱢᱟ, ᱮᱲᱮ ᱠᱤᱫᱤᱧᱟᱭ᱾ ᱮᱲᱮ ᱫᱚ ᱵᱟ ᱵᱟᱝᱟ᱾ ᱟᱫᱚ? ᱩᱱᱤ ᱢᱟ ᱨᱩᱣᱟᱹ ᱨᱩᱣᱟᱹ ᱛᱮ ᱨᱩᱣᱟᱹ ᱛᱟᱭ ᱰᱷᱮᱨ ᱮᱱ ᱠᱷᱟᱱ ᱢᱟ ᱜᱚᱡ ᱮᱱᱟ᱾ ᱦᱮᱸ᱾ ᱟᱫᱚ ᱯᱩᱭᱥᱟᱹ ᱫᱚ ᱪᱮᱫᱟᱜ ᱮᱢᱟᱢᱟ? ᱚᱦᱚ᱾ ᱚᱱᱟ ᱢᱟ ᱟᱡ ᱜᱮ ᱮᱢᱟᱫᱮ ᱛᱟᱦᱮᱱ, ᱟᱡ ᱢᱟᱭ ᱜᱚᱡ ᱮᱱᱟ᱾ ᱡᱩᱫᱤ ᱵᱟᱧᱪᱟᱣ ᱛᱟᱦᱮᱸ ᱠᱚᱜ ᱠᱷᱟᱱ ᱮᱢᱟᱢ ᱠᱮᱭᱟ ᱥᱮ ᱵᱟᱝ? ᱢᱮᱱᱫᱚ ᱩᱱᱤ ᱡᱩᱫᱤ ᱵᱮᱥ ᱠᱚᱜᱼᱟᱭ ᱛᱚᱵᱮ ᱮᱢ ᱠᱮᱭᱟ᱾ ᱦᱳᱭ᱾ ᱟᱨ ᱵᱟᱭ ᱵᱮᱥ ᱟᱠᱟᱱᱟᱭ, ᱵᱟᱭ ᱮᱢᱟᱫᱤᱧᱟ᱾ ᱵᱟᱭ ᱮᱢᱟᱫ ᱢᱮᱭᱟ, ᱜᱚᱡ ᱮᱱᱟ, ᱨᱟᱯᱟᱜ ᱠᱮᱫᱮᱭᱟ ᱠᱚ ᱯᱟᱞᱮ᱾ ᱵᱟᱝ, ᱟᱹᱣᱨᱤ ᱠᱚ ᱨᱟᱯᱟᱜᱮᱭᱟ, ᱚᱱᱟᱜᱤᱧ ᱠᱚᱭᱚᱜ ᱠᱟᱜ ᱠᱚᱣᱟ, ᱚᱠᱟ ᱦᱚᱨ ᱛᱮᱠᱚ ᱚᱰᱚᱠᱮ ᱠᱟᱱᱟ᱾ ᱥᱮᱱᱚᱜ ᱟᱹᱧ ᱚᱸᱰᱮ, ᱚᱸᱰᱮᱧ ᱠᱩᱞᱤᱭᱮᱭᱟ, ᱠᱩᱞᱤᱭᱮᱭᱟᱹᱧ, ᱟᱢ ᱡᱮᱢ ᱜᱚᱡ ᱮᱱᱟ, ᱯᱩᱭᱥᱟᱹ ᱚᱠᱚᱭ ᱴᱷᱮᱱᱮᱢ ᱫᱚᱦᱚ ᱦᱚᱴᱚ ᱠᱟᱜᱼᱟ? ᱤᱧᱟᱹᱜ ᱯᱩᱭᱥᱟᱹ ᱚᱠᱚᱭᱤᱧ ᱠᱚᱭᱮᱭᱟ? ᱥᱮ ᱚᱠᱟᱨᱮᱢ ᱫᱚᱦᱚ ᱠᱟᱜᱼᱟ? ᱟᱢ ᱞᱟᱹᱭᱟᱹᱧ ᱢᱮ ᱢᱟᱲᱟᱝ, ᱤᱱᱟᱹ ᱛᱟᱭᱚᱢ ᱞᱮ ᱨᱟᱯᱟᱜ ᱢᱮᱭᱟ᱾ ᱛᱷᱟᱯᱟᱭᱟᱹᱧ ᱯᱮ ᱫᱷᱟᱣ᱾ ᱚᱠᱟ ᱞᱮᱠᱟᱭ ᱢᱚᱱᱮ ᱠᱟᱹᱫᱤᱧᱟ? ᱦᱮᱸ? ᱟᱢ ᱫᱚ ᱯᱟᱜᱽᱞᱟ ᱪᱟᱵᱟᱭᱮᱱᱟ ᱵᱟ᱾ ᱯᱟᱜᱽᱞᱟ ᱫᱚ ᱵᱟᱝᱟ, ᱵᱮᱴᱤ, ᱟᱢᱤᱧ ᱞᱟᱹᱭ, ᱵᱮᱥ ᱴᱷᱤᱠᱤᱧ ᱞᱟᱹᱭᱟᱢ ᱠᱟᱱᱟ᱾ ᱟᱢ ᱵᱮᱥ ᱴᱷᱤᱠᱤᱧ ᱞᱟᱹᱭᱟᱢ ᱠᱟᱱᱟ᱾ ᱤᱧ ᱦᱚᱨᱚᱜ ᱦᱚᱪᱚᱭᱟᱹᱧ ᱢᱮ᱾ ᱵᱮᱥ ᱴᱷᱤᱠᱤᱧ ᱞᱟᱹᱭᱟᱢ ᱠᱟᱱᱟ᱾ ᱧᱮᱞ ᱢᱮ ᱵᱮᱴᱤ, ᱦᱮᱸ? ᱱᱩᱭ ᱢᱩᱫᱷᱩ, ᱦᱮᱸ? ᱢᱩᱫᱷᱩ᱾ ᱢᱩᱫᱷᱩ, ᱦᱮᱸ? ᱦᱮᱸ᱾ ᱩᱱᱤ ᱢᱩᱫᱷᱩ ᱜᱮᱥᱮ 5000 ᱴᱟᱠᱟᱭ ᱤᱫᱤ ᱠᱮᱜᱼᱟᱭ᱾ ᱤᱫᱤ ᱠᱮᱜᱼᱟᱭ᱾ ᱢᱮᱱᱠᱷᱟᱱ ᱟᱠᱚ ᱚᱲᱟᱜ ᱨᱮ ᱥᱟᱢᱟᱱ ᱢᱟ ᱟᱹᱰᱤ ᱜᱟᱱ ᱢᱮᱱᱟᱜᱼᱟ᱾ ᱦᱳᱭ, ᱦᱮᱸ? ᱦᱳᱭ᱾ ᱚᱱᱟ ᱥᱟᱢᱟᱱ ᱟᱢ ᱵᱟᱢ ᱮᱢᱟᱹᱧ ᱨᱮᱦᱚᱸ ᱪᱤᱠᱟᱹᱭᱮᱱᱟ? ᱭᱟ, ᱟᱯᱮ ᱚᱲᱟᱜ ᱠᱷᱚᱡ ᱥᱟᱢᱟᱱᱤᱧ ᱟᱹᱜᱩᱭᱟ᱾ ᱭᱟ, ᱚᱠᱟ ᱞᱮᱠᱟ ᱯᱮ ᱢᱚᱱᱮ ᱠᱤᱫᱤᱧᱟ? ᱮ ᱵᱮᱴᱤ, ᱦᱮᱸ? ᱪᱚᱞᱚ, ᱚᱲᱟᱜ ᱞᱟᱝ ᱥᱮᱱᱚᱜ᱾ ᱦᱳᱭ, ᱫᱮᱞᱟ᱾ ᱦᱮᱸ? ᱦᱤᱡᱩᱜ ᱢᱮ᱾ ᱪᱚᱞᱚ, ᱪᱚᱞᱚ, ᱪᱚᱞᱚ᱾ ᱮ ᱵᱤᱴᱤ, ᱵᱤᱴᱤ, ᱟᱸᱡᱚᱢ, ᱟᱸᱡᱚᱢ᱾ ᱪᱮᱫ, ᱪᱮᱫ, ᱪᱮᱫ? ᱚᱲᱟᱜ ᱫᱚ ᱵᱟᱞᱟᱝ ᱵᱚᱞᱚ ᱦᱟᱛᱟᱲᱚᱜᱼᱟ᱾ ᱪᱮᱫᱟᱜ? ᱵᱩᱡᱷᱟᱹᱣ? ᱦᱮᱸ᱾ ᱚᱲᱟᱜ ᱫᱚ ᱵᱟᱞᱟᱝ ᱥᱮᱴᱮᱨᱚᱜᱼᱟ᱾ ᱤᱧ ᱫᱚ ᱠᱟᱹᱴᱤᱡ ᱤᱧ ᱨᱩᱣᱟᱹᱲ ᱧᱚᱜᱚᱜ ᱛᱟᱞᱟᱝᱟ᱾ ᱚᱠᱟᱛᱮ? ᱟᱫᱚ ᱩᱱᱤ ᱢᱩᱫᱷᱩ᱾ ᱦᱮᱸ᱾ ᱯᱩᱭᱥᱟᱹᱧ ᱠᱚᱭ ᱟᱹᱜᱩᱭᱟ᱾ ᱯᱩᱭᱥᱟᱹᱢ ᱠᱚᱭ ᱟᱹᱜᱩᱭᱟ? ᱦᱮᱸ᱾ ᱮ ᱵᱟᱭ ᱜᱚᱡ ᱮᱱ ᱫᱚ, ᱩᱱᱤ ᱢᱟᱢ ᱧᱮᱞ ᱦᱚᱴᱚ ᱠᱟᱫᱮᱭᱟ ᱜᱚᱡ ᱟᱠᱟᱱᱟᱭ᱾ ᱦᱮᱸ᱾ ᱟᱨᱦᱚᱸ ᱚᱱᱟ ᱠᱟᱛᱷᱟ ᱦᱚᱸ ᱞᱟᱝ ᱨᱚᱯᱚᱲ ᱮᱱᱟ᱾ ᱦᱮᱸ᱾ ᱟᱨ ᱵᱟᱭ ᱜᱟᱱᱚᱜᱼᱟ ᱯᱩᱭᱥᱟᱹ ᱠᱚᱭ᱾ ᱟᱨᱦᱚᱸ ᱟᱢ ᱫᱚ ᱪᱟᱞᱟᱜ ᱥᱟᱱᱟᱭᱮᱫ ᱢᱮᱜᱮᱭᱟ, ᱟᱫᱚ ᱪᱮᱫ ᱤᱧ ᱢᱮᱛᱟᱢᱟ ᱢᱟ? ᱵᱟᱝᱟ, ᱡᱟᱦᱟᱸ ᱞᱮᱠᱟ ᱨᱮᱜᱮ ᱩᱱᱤ ᱢᱚᱫᱷᱩ ᱴᱷᱮᱱᱤᱧ ᱥᱮᱱᱚᱜᱼᱟ, ᱤᱱᱟᱹ ᱛᱟᱭᱚᱢ ᱯᱩᱭᱥᱟᱹᱧ ᱠᱚᱭᱮᱭᱟ, ᱩᱱ ᱡᱚᱠᱷᱟᱜ ᱚᱸᱰᱮ ᱦᱟᱸᱜ ᱮ ᱴᱷᱤᱠᱟᱹᱭᱟ ᱤᱧ ᱫᱚ ᱚᱠᱟ ᱞᱮᱠᱟᱱ ᱦᱚᱲ ᱠᱟᱹᱱᱟᱹᱧ ᱟᱨ ᱚᱠᱟ ᱞᱮᱠᱟᱱ ᱦᱚᱲ ᱴᱷᱮᱱ ᱠᱷᱚᱱ ᱩᱱᱤ ᱩᱫᱷᱟᱹᱨᱮ ᱦᱟᱛᱟᱣ ᱞᱮᱫᱼᱟᱭ᱾ ᱵᱩᱡᱷᱟᱹᱣ ᱠᱮᱜᱼᱟᱢ ᱵᱤᱴᱤ? ᱵᱤᱴᱤ? ᱦᱮᱸ ᱵᱤᱴᱤ? ᱵᱤᱴᱤ, ᱫᱚᱛᱚ ᱛᱤᱱᱨᱮᱢ ᱵᱚᱫᱚᱞ ᱠᱮᱫ ᱛᱮ? No, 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 no. ᱵᱤᱴᱤ, ᱟᱨᱟᱜᱟᱜ ᱮᱢ ᱦᱚᱨᱚᱜ ᱞᱮᱜᱼᱟ ᱥᱮ? ᱮ ᱵᱤᱴᱤ, ᱚᱠᱟ ᱞᱮᱠᱟᱧ ᱠᱚᱭᱚᱜᱮᱜᱼᱟ ᱥᱮ ᱫᱷᱩᱸᱛ ᱫᱷᱩᱸᱛ ᱜᱤᱧ ᱧᱮᱞᱮᱜᱼᱟ᱾ ᱱᱤᱛ ᱢᱟ ᱵᱤᱴᱤ ᱠᱚᱲᱟ ᱞᱮᱠᱟᱧ ᱧᱮᱞ ᱧᱟᱢ ᱠᱮᱫ ᱢᱮ ᱫᱚ᱾ ᱥᱟᱹᱨᱤᱜᱮ ᱤᱧ ᱫᱚ ᱡᱟᱹᱥᱛᱤ ᱢᱟ ᱵᱟᱹᱧ ᱧᱩ ᱠᱟᱜᱼᱟ, ᱥᱩᱫᱷᱩ ᱵᱟᱨ ᱵᱟᱹᱴᱤ ᱦᱟᱺᱰᱤᱧ ᱧᱩ ᱞᱮᱜᱼᱟ᱾ ᱵᱟᱨ ᱵᱟᱹᱴᱤ ᱦᱟᱺᱰᱤ ᱛᱮ ᱩᱱᱟᱹᱜ ᱢᱟ ᱵᱟᱠᱚ ᱵᱩᱞᱩᱜᱼᱟ᱾ ᱩᱱᱟᱹᱜ ᱢᱟᱛᱚ ᱵᱟᱹᱧ ᱵᱩᱞ ᱟᱠᱟᱱᱟ᱾ ᱵᱤᱴᱤ? ᱪᱮᱫ? ᱵᱤᱴᱤ, ᱢᱮᱱᱟᱢ ᱜᱮ? ᱢᱮᱱᱟᱹᱧ ᱜᱮ ᱫᱚ, ᱚᱠᱟᱛᱤᱧ ᱪᱟᱞᱟᱜᱼᱟ? ᱵᱤᱴᱤ᱾ ᱟᱢ ᱜᱮᱢ ᱵᱚᱠᱚᱨ ᱵᱚᱠᱚᱨᱚᱜ ᱠᱟᱱᱟ, ᱚᱱᱟᱜᱤᱧ ᱟᱸᱡᱚᱢᱮᱫ ᱢᱮᱭᱟ᱾ ᱪᱮᱫ? ᱫᱚᱛᱚᱢ ᱵᱚᱫᱚᱞ ᱞᱮᱜᱼᱟ ᱱᱤᱛᱚᱜ? ᱵᱟᱝ ᱛᱚ᱾ ᱦᱮᱸ? ᱵᱟᱝ᱾ ᱤᱥ, ᱵᱤᱴᱤ, ᱠᱚᱲᱟ ᱜᱤᱫᱽᱨᱟᱹ ᱞᱮᱠᱟᱧ ᱧᱮᱞ ᱠᱮᱫ ᱢᱮᱭᱟ᱾ ᱟᱢ ᱫᱚ ᱰᱷᱮᱨ ᱜᱮᱢ ᱧᱩ ᱟᱠᱟᱜᱼᱟ᱾ ᱱᱚᱰᱮᱧ ᱵᱷᱟᱹᱵᱤ ᱠᱮᱜᱼᱟ, ᱠᱚᱲᱟ ᱚᱠᱟ ᱠᱷᱚᱱᱮ ᱦᱮᱡ ᱮᱱᱟᱭ? ᱤᱧ ᱜᱮ ᱧᱩ ᱠᱟᱛᱮ ᱵᱟᱹᱧ ᱴᱷᱤᱠᱟᱹᱭᱮᱫ ᱢᱮᱭᱟ ᱟᱢ ᱜᱮ ᱯᱟᱥᱮ᱾ ᱵᱩᱡᱷᱟᱹᱣ ᱚᱱᱟ ᱵᱤᱴᱤ᱾ ᱧᱩ ᱠᱷᱟᱹᱛᱤᱨ ᱜᱮ ᱛᱚ ᱚᱱᱮ ᱵᱟᱨ ᱯᱮ ᱰᱚᱵᱚᱞ ᱦᱚᱸ ᱯᱩᱭᱥᱟᱹ ᱠᱚ ᱪᱟᱞᱟᱜ ᱥᱟᱱᱟᱭᱮᱫ ᱢᱮᱭᱟ᱾ ᱪᱟᱞᱟᱜ ᱜᱤᱭᱟᱹᱧ ᱵᱤᱴᱤ, ᱩᱱᱤ ᱢᱚᱫᱷᱩ ᱴᱷᱮᱱ, ᱩᱱᱤ ᱢᱚᱫᱷᱩ ᱴᱷᱮᱱᱤᱧ ᱥᱮᱱᱚᱜ ᱜᱮᱭᱟ, ᱡᱟᱦᱟᱸ ᱞᱮᱠᱟ ᱨᱮᱜᱤᱧ ᱥᱮᱱᱚᱜ ᱜᱮᱭᱟ ᱵᱤᱴᱤ᱾ ᱚᱠᱟ ᱞᱮᱠᱟᱢ ᱢᱚᱱᱮ ᱠᱟᱹᱫᱤᱧᱟ? ᱮ, ᱚᱠᱟ ᱞᱮᱠᱟ ᱫᱷᱩᱸᱫ ᱫᱷᱩᱸᱫᱤᱧ ᱢᱮᱱ, ᱵᱤᱴᱤ, ᱛᱤᱸᱜᱩ ᱟᱠᱟᱱᱟᱢ ᱥᱮ? ᱦᱳᱭ, ᱱᱚᱜᱼᱚᱭ ᱫᱚᱧ ᱛᱤᱸᱜᱩ ᱟᱠᱟᱱᱟ᱾ ᱵᱤᱴᱤ, ᱠᱚᱲᱟ ᱫᱚᱛᱚᱢ ᱦᱚᱨᱚᱜ ᱠᱟᱜ ᱛᱮ? ᱵᱟᱝᱟ᱾ ᱦᱮᱸ? ᱵᱟᱹᱧ ᱦᱚᱨᱚᱜ ᱟᱠᱟᱫ᱾ ᱵᱤᱴᱤ, ᱵᱟᱨ ᱦᱚᱲ ᱵᱤᱱ ᱛᱤᱸᱜᱩ ᱟᱠᱟᱱ ᱛᱮ? ᱵᱟᱝᱟ, ᱢᱤᱫ ᱦᱚᱲ ᱜᱮ᱾ ᱮᱠᱞᱟ ᱜᱮ? ᱦᱳᱭ, ᱮᱠᱞᱟ ᱜᱮ᱾ ᱚᱠᱟ ᱞᱮᱠᱟᱧ ᱠᱚᱭᱚᱜᱮᱜᱼᱟ ᱵᱤᱴᱤ, ᱫᱷᱩᱸᱫ ᱫᱷᱩᱸᱫ ᱜᱤᱧ ᱠᱚᱭᱚᱜᱮᱫ ᱫᱚ᱾ ᱵᱟᱨ ᱦᱚᱲ ᱡᱮᱢᱚᱱ ᱠᱚᱲᱟ ᱠᱩᱲᱤ ᱚᱱᱠᱟ ᱵᱤᱱ ᱛᱤᱸᱜᱩ ᱟᱠᱟᱱ ᱞᱮᱠᱟᱧ ᱵᱩᱡᱷᱟᱹᱣᱮᱫᱼᱟ᱾ ᱮᱵᱟᱨ ᱧᱩ ᱯᱚᱨᱮ ᱫᱚ ᱚᱱᱠᱟ ᱜᱮ ᱧᱮᱧᱮᱞᱟ᱾ ᱰᱚᱵᱚᱞ ᱥᱮ? ᱰᱚᱵᱚᱞ ᱧᱮᱧᱮᱞᱟ᱾ ᱵᱟᱵᱟᱨ ᱦᱚᱲᱮᱢ ᱧᱮᱞ ᱧᱟᱢ ᱠᱚᱣᱟ᱾ ᱦᱮᱸ? ᱦᱳᱭ᱾ ᱱᱤᱥᱟᱹᱭᱮᱱ ᱛᱮ? ᱟᱫᱚ ᱵᱟᱢ ᱱᱤᱥᱟᱹ ᱟᱠᱟᱱᱟ? ᱵᱤᱴᱤ᱾ ᱦᱮᱸ? ᱵᱤᱴᱤ᱾ ᱪᱮᱫ? ᱚᱠᱟ ᱞᱮᱠᱟᱧ ᱧᱮᱞᱮᱫ ᱵᱤᱱᱟ, ᱵᱟᱨ ᱦᱚᱲ, ᱥᱟᱹᱨᱤ ᱨᱮ ᱵᱟᱨ ᱦᱚᱲ ᱥᱮ ᱤᱧᱟᱹᱜ ᱢᱮᱫ ᱜᱮ ᱠᱷᱟᱨᱟᱯᱟ? ᱵᱟᱹᱧ ᱴᱷᱤᱠᱟᱹ ᱫᱟᱲᱮᱭᱟᱜ ᱠᱟᱱᱟ᱾ ᱟᱨᱮ ᱵᱤᱴᱤ ᱢᱟ ᱟᱨᱟᱜ ᱫᱚᱛᱚᱭ ᱦᱚᱨᱚᱜ ᱞᱮᱫ, ᱩᱱᱤ ᱥᱩᱨ ᱨᱮ ᱟᱨ ᱢᱤᱫ ᱦᱚᱲᱮ ᱛᱤᱸᱜᱩ ᱟᱠᱟᱱ ᱞᱮᱠᱟᱧ ᱧᱮᱞᱮ ᱠᱟᱱᱟ᱾ ᱩᱱᱤ ᱫᱚ ᱚᱠᱚᱭ ᱠᱟᱱᱟᱭ ᱛᱚᱵᱮ? ᱱᱚᱰᱮ ᱜᱮᱠᱤᱱ ᱛᱟᱦᱮᱸ ᱠᱟᱱᱟ, ᱟᱨᱦᱚᱸ ᱠᱤᱱ ᱚᱠᱟᱭᱮᱱᱟ? ᱤᱥ, ᱦᱮᱱᱟᱭ ᱜᱮᱭᱟ, ᱵᱤᱴᱤ ᱦᱮᱱᱟᱭ ᱜᱮᱭᱟ, ᱱᱚᱰᱮ ᱜᱮ ᱛᱤᱸᱜᱩ ᱟᱠᱟᱱᱟᱭ᱾ ᱩᱱᱤ ᱦᱟᱸᱜ ᱵᱚᱠᱚᱨ ᱵᱚᱠᱚᱨᱮ ᱟᱸᱡᱚᱢᱤᱧ ᱠᱟᱱᱟ, ᱚᱱᱟ ᱠᱷᱟᱹᱛᱤᱨ ᱵᱟᱭ ᱨᱚᱲᱮᱫᱼᱟᱭ᱾ ᱦᱮᱱᱟᱭ ᱜᱮᱭᱟ ᱱᱚᱰᱮ ᱜᱮ, ᱤᱧ ᱜᱮ ᱢᱤᱫ ᱫᱷᱟᱣ ᱧᱮᱞ ᱧᱟᱢᱮ ᱠᱟᱱᱟ, ᱢᱤᱫ ᱫᱷᱟᱣ ᱵᱟᱹᱧ ᱧᱮᱞ ᱧᱟᱢᱮ ᱠᱟᱱᱟ, ᱢᱤᱫ ᱫᱷᱟᱣ ᱠᱚᱲᱟ ᱞᱮᱠᱟ, ᱢᱤᱫ ᱫᱷᱟᱣ ᱠᱩᱲᱤ ᱞᱮᱠᱟ, ᱢᱤᱫ ᱫᱷᱟᱣ ᱫᱚ ᱵᱟᱨ ᱦᱚᱲᱤᱧ ᱧᱮᱞ ᱧᱟᱢᱮ ᱠᱟᱱᱟ᱾ ᱦᱮᱥ, ᱤᱧ ᱦᱟᱯᱮ ᱜᱚᱡ ᱦᱚᱲ ᱢᱩᱫᱩ ᱴᱷᱮᱱᱤᱧ ᱪᱟᱞᱟᱣ ᱞᱮᱱ ᱜᱮ, ᱯᱩᱭᱥᱟᱹᱧ ᱠᱚᱭ ᱟᱹᱜᱩᱭᱟ᱾ ᱮ ᱠᱟᱹᱲᱩ, ᱠᱟᱹᱲᱩᱭᱟ, ᱚᱠᱟ ᱥᱮᱱᱮᱢ ᱥᱮᱱᱚᱜ ᱠᱟᱱᱟ ᱢᱟᱥᱮ ᱞᱟᱹᱭ ᱢᱮ? ᱭᱟ, ᱢᱤᱫᱴᱟᱝ ᱠᱟᱛᱷᱟᱧ ᱞᱟᱹᱭᱟᱢ ᱛᱟᱞᱟᱝᱟ, ᱵᱮᱥ ᱠᱟᱛᱷᱟᱧ ᱞᱟᱹᱭᱟᱢᱟ, ᱵᱩᱡᱷᱟᱹᱣ? ᱵᱩᱡᱷᱟᱹᱣ ᱠᱮᱜᱼᱟᱢ ᱠᱟᱹᱲᱩ? ᱟᱹᱰᱤ ᱵᱮᱥ ᱠᱟᱛᱷᱟᱧ ᱞᱟᱹᱭᱟᱢ ᱛᱟᱞᱟᱝᱟ᱾ ᱭᱟ, ᱠᱟᱹᱲᱩ, ᱪᱮᱫ ᱭᱟ ᱚᱱᱠᱟ ᱠᱩᱲᱤ ᱞᱮᱠᱟᱢ ᱨᱟᱹᱜᱤᱜ ᱠᱟᱱᱟ? ᱡᱮᱢᱚᱱ ᱛᱤᱥ ᱦᱚᱸ ᱤᱧ ᱥᱟᱞᱟᱜ ᱵᱟᱢ ᱜᱟᱛᱮ ᱟᱠᱟᱱᱟ᱾ ᱭᱟ, ᱟᱹᱰᱤ ᱵᱮᱥ ᱠᱟᱛᱷᱟ, ᱚᱱᱟ ᱢᱩᱫᱷᱩᱣᱟᱜ ᱠᱟᱛᱷᱟᱧ ᱞᱟᱹᱭᱟᱢ ᱞᱟᱹᱜᱤᱫ᱾ ᱛᱤᱱ ᱨᱮ ᱥᱩᱨ ᱠᱷᱚᱱᱤᱧ ᱞᱟᱹᱭᱟᱢ᱾ ᱭᱟ, ᱞᱩᱛᱩᱨ ᱯᱷᱮᱰ ᱨᱤᱧ ᱞᱟᱹᱭᱟᱢ ᱞᱟᱹᱜᱤᱫ, ᱦᱚᱲ ᱠᱚᱠᱚ ᱟᱸᱡᱚᱢᱟ, ᱠᱟᱛᱷᱟ ᱠᱷᱟᱨᱟᱯᱚᱜᱼᱟ᱾ ᱟᱢ ᱠᱟᱹᱲᱩ, ᱱᱮᱛᱟᱨ ᱢᱟ ᱰᱷᱤᱢ ᱞᱟᱡᱟᱜ ᱠᱟᱱ ᱜᱮᱭᱟ᱾ ᱚᱱᱮ ᱡᱮ ᱚᱱᱟ 5000 ᱤᱧᱟᱹᱜ, ᱵᱩᱡᱷᱟᱹᱣ, ᱤᱧᱟᱹᱜ ᱡᱮ 5000᱾ ᱧᱮᱧᱮᱞ ᱠᱟᱱᱟ ᱥᱮ ᱵᱟᱝ? ᱢᱮᱫ ᱨᱮᱢ ᱧᱩ ᱠᱟᱜ ᱥᱮ ᱢᱚᱪᱟ ᱨᱮᱢ ᱧᱩ ᱠᱟᱜ, ᱦᱮᱸ? ᱞᱟᱡᱟᱣ ᱵᱟᱢ ᱵᱩᱡᱷᱟᱹᱣᱟ? ᱤᱧ ᱴᱷᱮᱱ ᱵᱷᱩᱞᱮᱫ ᱢᱮᱭᱟ᱾ ᱧᱮᱞ ᱴᱷᱤᱠᱟᱹᱧ ᱢᱮ, ᱠᱚᱭᱚᱜ ᱴᱷᱤᱠᱟᱹᱧ ᱢᱮ᱾ ᱵᱟᱭ ᱧᱮᱧᱮᱞ ᱠᱟᱱᱟ᱾ ᱚ, ᱦᱤᱞᱤ ᱟᱢ ᱜᱮ ᱵᱟ? ᱚ, ᱦᱤᱞᱤ ᱟᱢ ᱜᱮ᱾ ᱤᱦ, ᱨᱤᱡᱟᱜ ᱢᱮᱫ ᱦᱚᱲ ᱫᱚ᱾ ᱵᱟᱹᱧ ᱴᱷᱤᱠᱟᱹ ᱞᱮᱫ ᱢᱮᱭᱟ, ᱦᱤᱞᱤ ᱠᱟᱹᱲᱩ ᱞᱮᱠᱟᱧ ᱧᱮᱞ ᱠᱮᱫ ᱢᱮᱭᱟ᱾ ᱤᱧ ᱠᱟᱹᱴᱤᱡ ᱤᱧ ᱧᱩ ᱵᱟᱹᱲᱛᱤ ᱠᱟᱜᱼᱟ᱾ ᱟᱹᱰᱤ ᱵᱮᱡᱟᱜ ᱢᱮᱫ ᱦᱚᱲ ᱫᱚ, ᱦᱮᱸ? ᱟᱢ ᱫᱚᱢ ᱧᱮᱧᱮᱞ ᱠᱟᱱᱟ ᱥᱮ ᱵᱟᱝ? ᱪᱷᱤ, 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 ᱱᱚᱝᱠᱟᱱ ᱦᱚᱲ ᱥᱟᱞᱟᱜ ᱫᱚ ᱨᱚᱯᱚᱲ ᱠᱟᱛᱷᱟ ᱵᱟᱝᱟ, ᱱᱟ ᱟᱞᱚ ᱛᱟᱦᱮᱸ ᱛᱤᱧ ᱥᱮᱱᱚᱜ ᱠᱟᱱᱟ, ᱪᱷᱤ᱾ ᱦᱤᱞᱤ, ᱠᱟᱛᱷᱟ ᱟᱸᱡᱚᱢ ᱢᱮ᱾ ᱤᱧ ᱫᱚ ᱠᱟᱹᱲᱩ ᱞᱮᱠᱟᱧ ᱧᱮᱞ ᱠᱮᱫ ᱢᱮᱭᱟ᱾ ᱚᱱᱟᱛᱮ ᱵᱟᱹᱧ ᱴᱷᱤᱠᱟᱹ ᱞᱮᱫ ᱢᱮᱭᱟ, ᱵᱩᱡᱷᱟᱹᱣ᱾ ᱭᱟ, ᱩᱱᱤ ᱫᱚ ᱚᱠᱚᱭ? ᱤᱧ ᱫᱚᱧ ᱠᱩᱠᱢᱩᱭᱮᱫᱼᱟ ᱥᱮ ᱥᱟᱹᱨᱤ ᱨᱮᱜᱮ᱾ ᱭᱟ, ᱡᱟᱦᱟᱸᱭ ᱥᱟᱞᱟᱜ ᱤᱧ ᱨᱚᱯᱚᱲ ᱠᱟᱱᱟ, ᱤᱱᱟᱹ ᱛᱟᱭᱚᱢ ᱵᱟᱹᱧ ᱧᱮᱞ ᱧᱟᱢᱮᱫ ᱠᱚᱣᱟ᱾ ᱢᱮᱱᱠᱷᱟᱱ ᱡᱟᱦᱟᱸ ᱠᱟᱱ ᱜᱮ, ᱢᱤᱫᱴᱮᱱ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱜᱼᱟ, ᱩᱱᱤ ᱡᱮ ᱢᱩᱫᱷᱩ ᱜᱚᱡ ᱮᱱ ᱫᱚᱭ, ᱚᱱᱟ ᱯᱩᱭᱥᱟᱹ ᱤᱧᱤᱧ ᱧᱟᱢ ᱨᱩᱣᱟᱹᱲᱟ ᱥᱮ ᱵᱟᱝᱟ? ᱥᱮ ᱤᱧ ᱮᱢ ᱠᱟᱛᱮ ᱟᱹᱰᱤ ᱢᱟᱨᱟᱝ ᱤᱧ ᱵᱷᱩᱞ ᱠᱮᱜᱼᱟ, ᱥᱮ ᱩᱱᱤ ᱦᱟᱛᱟᱣ ᱠᱟᱛᱮ ᱟᱹᱰᱤ ᱢᱟᱨᱟᱝ ᱮ ᱠᱟᱹᱭ ᱠᱮᱜᱼᱟ? ᱱᱚᱰᱮ ᱤᱧ ᱠᱟᱹᱴᱤᱡ ᱞᱟᱹᱭᱟᱹᱧ ᱯᱮ, ᱠᱟᱹᱭ ᱫᱚ ᱚᱠᱚᱭᱟᱜ?